ᱱᱚᱣᱟ ᱫᱚ ᱟᱞᱮᱭᱟᱜ ᱵᱤᱨ᱾ ᱱᱚᱰᱮ ᱪᱮᱬᱮ ᱠᱚ ᱛᱟᱦᱮᱱᱟᱠᱚ, ᱟᱹᱰᱤ ᱪᱮᱦᱨᱟᱱ ᱪᱮᱬᱮ ᱦᱚᱯᱚᱱ ᱦᱚᱯᱚᱱ ᱠᱚ ᱵᱤᱞᱤ ᱠᱟᱜᱼᱟ ᱠᱚ᱾ ᱦᱮᱸ, ᱟᱨ ᱤᱭᱟᱹ ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱨᱮ᱾ ᱟᱨ ᱟᱥᱟᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱨ ᱛᱤᱦᱤᱧ ᱫᱚ ᱱᱤᱛᱚᱜ ᱵᱟᱡᱟᱜ ᱠᱟᱱᱟ 12ᱴᱟ᱾ ᱱᱤᱛᱚᱜ ᱟᱞᱮ ᱵᱟᱸᱫᱷ ᱥᱮᱫ ᱛᱩᱯᱩᱱ ᱞᱮ ᱪᱟᱞᱟᱜ ᱠᱟᱱᱟ᱾ ᱛᱚ ᱪᱚᱞᱚ, ᱟᱞᱮᱭᱟᱜ ᱵᱟᱸᱫᱷ ᱧᱮᱞ ᱞᱮᱯᱮ, ᱛᱤᱱᱟᱹᱜ ᱫᱟᱜ ᱢᱮᱱᱟᱜᱼᱟ, ᱪᱮᱫ ᱞᱮᱠᱟ ᱞᱮ ᱛᱩᱯᱩᱱ ᱠᱟᱱᱟ᱾ ᱟᱞᱮ ᱯᱮ ᱦᱚᱲ ᱢᱮᱱᱟᱜ ᱞᱮᱭᱟ᱾ ᱦᱟᱹᱠᱩ ᱠᱚ ᱦᱮᱱᱟᱜ ᱠᱚᱣᱟ᱾ ᱠᱩᱞᱦᱤ ᱛᱟᱞᱮ᱾ ᱛᱚ ᱪᱚᱞᱚ ᱛᱚᱵᱮ ᱵᱟᱸᱫᱷ ᱥᱮᱫ ᱜᱮᱵᱚᱱ ᱪᱟᱞᱟᱣ ᱞᱮᱱ ᱜᱮ᱾ ᱵᱟᱜᱟᱱ ᱢᱮᱱᱟᱜᱼᱟ, ᱚᱱᱛᱮ ᱵᱟᱜᱟᱱ ᱟᱠᱟᱥᱢᱩᱱᱤ ᱨᱚᱦᱚᱭ ᱠᱟᱱᱟ᱾ ᱛᱚ ᱟᱠᱟᱥᱢᱩᱱᱤ ᱨᱚᱦᱚᱭ ᱠᱟᱱᱛᱮ ᱱᱚᱰᱮ ᱱᱚᱝᱠᱟᱛᱮ ᱮᱴᱮᱫ ᱢᱮᱱᱟᱜᱼᱟ᱾ ᱛᱚ ᱮᱴᱮᱫ ᱧᱮᱞ ᱧᱟᱢ ᱫᱟᱯᱮ ᱥᱮ ᱵᱟᱝ? ᱱᱚᱜᱼᱚᱭ ᱛᱚ ᱮᱴᱮᱫ ᱫᱚᱱ ᱯᱟᱨᱚᱢ ᱠᱟᱛᱮ ᱪᱟᱞᱟᱜ ᱦᱩᱭᱩᱜ ᱛᱟᱞᱮᱭᱟ᱾ ᱛᱚ ᱚᱱᱟᱜᱮ ᱫᱚᱱ ᱯᱟᱨᱚᱢ ᱠᱟᱛᱮ ᱞᱮ ᱪᱟᱞᱟᱣ ᱞᱮᱱ ᱜᱮ᱾ ᱛᱚ ᱪᱚᱞᱚ, ᱵᱟᱸᱫᱷ ᱥᱟᱺᱜᱤᱧ ᱜᱮᱭᱟ, ᱛᱚ ᱵᱤᱨ ᱫᱷᱟᱨᱮ ᱨᱮ ᱵᱟᱸᱫᱷ ᱛᱟᱞᱮ, ᱚᱸᱰᱮ ᱜᱮ᱾ ᱟᱨᱚ ᱰᱚᱵᱷᱟᱜ ᱠᱚ ᱢᱮᱱᱟᱜ ᱜᱮᱭᱟ, ᱰᱚᱵᱷᱟᱜ ᱠᱚ ᱱᱤᱛᱚᱜ ᱫᱚ ᱟᱸᱡᱮᱫ ᱠᱟᱱᱟ, ᱚᱱᱟ ᱠᱷᱟᱹᱛᱤᱨ ᱰᱚᱵᱷᱟᱜ ᱠᱚᱨᱮ ᱫᱚ ᱵᱟᱞᱮ ᱛᱩᱯᱩᱱ ᱠᱟᱱᱟ᱾ ᱰᱚᱵᱷᱟᱜ ᱠᱚᱨᱮ ᱠᱟᱹᱴᱤᱡ ᱠᱟᱹᱴᱤᱡ ᱫᱟᱜ ᱢᱮᱱᱟᱜᱼᱟ, ᱟᱨ ᱨᱮᱭᱟᱲ ᱫᱤᱱ ᱛᱚ ᱱᱮᱛᱟᱨ ᱫᱚ ᱠᱚᱢ ᱟᱠᱟᱱᱟ, ᱟᱸᱡᱮᱫ ᱟᱠᱟᱱᱟ᱾ ᱱᱚᱰᱮ ᱢᱤᱫᱴᱤᱡ ᱰᱚᱵᱷᱟᱜ ᱢᱮᱱᱟᱜᱼᱟ, ᱱᱚᱜᱼᱚᱭ ᱧᱮᱞ ᱧᱟᱢᱚᱜ ᱠᱟᱱᱟ ᱥᱮ ᱵᱟᱝ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱱᱚᱰᱮ ᱦᱚᱸ ᱟᱸᱡᱮᱫ ᱟᱠᱟᱱᱟ, ᱚᱱᱟ ᱠᱷᱟᱹᱛᱤᱨ ᱡᱚᱛᱚ ᱵᱟᱸᱫᱷ ᱨᱮᱜᱮ ᱛᱩᱯᱩᱱ ᱦᱩᱭᱩᱜ ᱠᱟᱱᱟ᱾ ᱟᱨ ᱠᱮᱱᱮᱞ ᱢᱮᱱᱟᱜᱼᱟ ᱥᱟᱺᱜᱤᱧ ᱧᱚᱜ ᱨᱮ, ᱛᱚ ᱠᱮᱱᱮᱞ ᱨᱮᱦᱚᱸ ᱛᱩᱯᱩᱱ ᱫᱚᱞᱮ ᱥᱮᱱᱚᱜ ᱜᱮᱭᱟ᱾ ᱟᱨ ᱛᱩᱯᱩᱱ ᱚᱸᱰᱮ ᱫᱚ ᱱᱤᱛᱚᱜ ᱥᱟᱺᱜᱤᱧ ᱜᱮᱭᱟ ᱟᱨ ᱫᱟᱜ ᱠᱚᱢ ᱜᱮᱭᱟ, ᱱᱚᱰᱮ ᱜᱮ ᱛᱩᱯᱩᱱ ᱜᱟᱱᱚᱜ ᱠᱟᱱ ᱜᱮᱭᱟ ᱵᱟᱸᱫᱷ ᱨᱮ᱾ ᱛᱟᱦᱚᱞᱮ ᱵᱟᱸᱫᱷ ᱨᱮᱜᱮ ᱞᱮ ᱛᱩᱯᱩᱱ ᱠᱟᱱᱟ᱾ ᱵᱟᱸᱫᱷ ᱥᱮᱱ ᱠᱟᱛᱮᱧ ᱩᱫᱩᱜ ᱟᱯᱮ ᱠᱟᱱᱟ ᱚᱠᱟ ᱨᱮᱞᱮ ᱛᱩᱯᱩᱱ ᱜᱮᱭᱟ᱾ ᱱᱤᱛᱚᱜ ᱫᱚ ᱵᱟᱸᱫᱷ ᱴᱷᱮᱱ ᱞᱮ ᱥᱮᱴᱮᱨ ᱟᱠᱟᱫᱟ᱾ ᱛᱚ ᱦᱟᱱᱟ ᱫᱷᱟᱨᱮᱧ ᱩᱫᱩᱜ ᱟᱯᱮ ᱠᱟᱱᱟ, ᱱᱚᱜᱼᱚᱭ ᱵᱟᱸᱫᱷ᱾ ᱚᱱᱟ ᱫᱚ ᱵᱟᱸᱫᱷ, ᱱᱚᱰᱮ ᱞᱮ ᱛᱩᱯᱩᱱ ᱜᱮᱭᱟ᱾ ᱟᱨ ᱡᱚᱠᱷᱚᱱ ᱵᱚᱨᱥᱟ ᱫᱤᱱ ᱫᱚ ᱱᱤᱱᱟᱹᱜ ᱠᱚᱴᱟ ᱯᱮᱨᱮᱡᱚᱜ ᱜᱮᱭᱟ, ᱱᱤᱱᱟᱹᱜ ᱠᱚᱴᱟ, ᱤᱱᱟᱹᱜ ᱴᱟᱜ ᱯᱩᱨᱟᱹ ᱯᱮᱨᱮᱡᱚᱜᱼᱟ᱾ ᱯᱩᱨᱟᱹ ᱦᱟᱱᱛᱮ ᱵᱤᱨ ᱫᱷᱟᱨᱮ ᱥᱮᱫ, ᱯᱩᱨᱟᱹ ᱵᱤᱨ ᱫᱷᱟᱨᱮ ᱥᱮᱫ ᱵᱚᱞᱚᱱᱟ ᱫᱟᱜ᱾ ᱛᱚ ᱱᱤᱭᱟᱹ ᱵᱟᱨ ᱫᱚ ᱟᱹᱰᱤ ᱪᱟᱬ ᱜᱮ ᱟᱸᱡᱮᱫ ᱟᱠᱟᱱᱟ, ᱵᱟᱠᱷᱟᱱ ᱱᱮᱛᱟᱨ ᱫᱤᱱ ᱦᱚᱸ ᱛᱟᱦᱮᱱ ᱜᱮᱭᱟ ᱫᱟᱜ ᱰᱷᱮᱨ ᱫᱤᱱ ᱜᱮ᱾ ᱛᱚ ᱱᱚᱜᱼᱚᱭ ᱱᱚᱰᱮ ᱢᱤᱫᱴᱤᱡ ᱜᱷᱟᱴ ᱢᱮᱱᱟᱜᱼᱟ, ᱚᱱᱟ ᱫᱷᱟᱨᱮ ᱢᱤᱫᱴᱤᱡ ᱜᱷᱟᱴ᱾ ᱛᱚ ᱟᱞᱮ ᱫᱚ ᱦᱟᱱᱮ ᱧᱮᱞᱚᱜ ᱠᱟᱱ ᱦᱟᱱᱮ ᱵᱤᱨ ᱫᱷᱟᱨᱮ, ᱵᱤᱨ ᱫᱷᱟᱨᱮ ᱨᱮ ᱜᱷᱟᱴ, ᱚᱸᱰᱮ ᱵᱟᱭ ᱧᱟᱢᱚᱜ ᱠᱟᱱᱟ ᱴᱷᱤᱠ ᱴᱷᱟᱠ, ᱵᱟᱯᱮ ᱵᱩᱡᱽ ᱫᱟᱲᱮᱭᱟᱜ ᱠᱟᱱᱟ, ᱥᱮᱱ ᱠᱟᱛᱮᱧ ᱩᱫᱩᱜ ᱟᱯᱮ ᱠᱟᱱᱟ᱾ ᱛᱚ ᱚᱸᱰᱮ ᱞᱮ ᱛᱩᱯᱩᱱᱟ᱾ ᱛᱚ ᱱᱚᱰᱮ ᱢᱤᱫᱴᱤᱡ ᱰᱩᱞᱩᱰᱩᱝ ᱵᱤᱧ ᱞᱮ ᱧᱮᱧᱟᱢ ᱠᱟᱫᱮᱭᱟ᱾ ᱛᱚ ᱨᱟᱥᱛᱟ ᱨᱮ ᱪᱟᱦᱟᱵ ᱫᱟᱭ ᱫᱚᱢᱮ᱾ ᱛᱚ ᱨᱟᱥᱛᱟ ᱨᱮ ᱴᱟᱴᱠᱟ ᱞᱮ ᱧᱟᱢ ᱠᱮᱫᱮᱭᱟ, ᱞᱟᱹᱭ ᱫᱟᱞᱮ ᱟᱯᱮ ᱦᱚᱸᱞᱮ ᱩᱫᱩᱜ ᱟᱯᱮ ᱜᱮ᱾ ᱛᱚ ᱧᱮᱞᱮ ᱠᱟᱱᱟ ᱯᱮ᱾ ᱛᱚ ᱵᱟᱭ ᱫᱟᱹᱲ ᱠᱟᱱᱟ, ᱪᱮᱫᱟᱜ ᱡᱮ ᱟᱯᱮ ᱴᱷᱮᱱ ᱫᱮᱠᱷᱟᱜ ᱞᱟᱹᱜᱤᱫ ᱛᱮ ᱱᱩᱭ ᱫᱚ ᱵᱟᱭ ᱫᱟᱹᱲ ᱠᱟᱱᱟ, ᱞᱟᱹᱭᱫᱟᱭ ᱧᱮᱞ ᱦᱚᱪᱚᱜ ᱠᱚ ᱱᱩᱠᱩ ᱦᱚᱸ᱾ ᱛᱚ ᱛᱤᱭᱟᱹᱜ ᱠᱟᱫᱟᱞᱮ ᱱᱚᱜᱼᱚᱭ ᱨᱟᱥᱛᱟ, ᱟᱨ ᱠᱟᱹᱴᱤᱡ ᱚᱸᱰᱮ ᱞᱮ ᱛᱩᱯᱩᱱᱟ᱾ ᱱᱚᱣᱟ ᱠᱚᱨᱮ ᱫᱟᱜ ᱯᱩᱨᱟᱹ ᱛᱟᱦᱮᱱᱟ ᱤᱱᱟᱹᱜ, ᱚᱱᱟ ᱵᱤᱨ ᱫᱷᱟᱨᱮ ᱫᱷᱟᱨᱮ ᱛᱮ ᱯᱩᱨᱟᱹ ᱚᱱᱛᱮ ᱫᱟᱜ ᱵᱚᱞᱚᱱ ᱜᱮᱭᱟ᱾ ᱟᱨ ᱚᱸᱰᱮ ᱱᱚᱜᱼᱚᱭ ᱢᱤᱫ ᱦᱚᱲᱮ ᱛᱩᱯᱩᱱ ᱠᱟᱱᱟ, ᱚᱸᱰᱮ ᱞᱮ ᱛᱩᱯᱩᱱᱟ ᱟᱞᱮ ᱫᱚ ᱱᱚᱛᱮ᱾ ᱛᱚ ᱱᱚᱜᱼᱚᱭ ᱵᱤᱨ ᱧᱮᱧᱟᱢᱚᱜ ᱠᱟᱱᱟ, ᱚᱱᱛᱮ ᱫᱚ ᱯᱩᱨᱟᱹ ᱵᱤᱨ, ᱱᱚᱛᱮ ᱠᱷᱚᱱ ᱯᱩᱨᱟᱹ ᱵᱤᱨ, ᱮᱠᱫᱚᱢ ᱵᱤᱨ ᱫᱷᱟᱨᱮ ᱨᱮ ᱵᱟᱸᱫᱷ ᱫᱚ᱾ ᱵᱤᱨ ᱥᱮᱫ ᱱᱤᱛᱚᱜ ᱫᱚᱞᱮ ᱦᱮᱡ ᱟᱠᱟᱱᱟ᱾ ᱛᱚ ᱱᱚᱜᱼᱚᱭ ᱵᱤᱨ ᱴᱷᱤᱠ ᱴᱷᱟᱠ ᱧᱮᱧᱟᱢᱚᱜ ᱠᱟᱱᱟ ᱥᱮ ᱵᱟᱝ, ᱚᱱᱟ ᱫᱚ ᱵᱤᱨ᱾ ᱟᱨ ᱧᱮᱞ ᱫᱟᱞᱮ ᱦᱟᱣ ᱠᱚ ᱡᱩᱫᱤ ᱠᱚ ᱯᱚᱴᱚᱢ ᱠᱟᱜ ᱠᱷᱟᱱ, ᱱᱮᱛᱟᱨ ᱫᱚ ᱦᱟᱣ ᱯᱚᱴᱚᱢ ᱫᱤᱱ ᱛᱚ, ᱩᱱ ᱫᱚ ᱠᱚᱴᱟ ᱞᱮ ᱦᱤᱡᱩᱜᱼᱟ, ᱚᱱᱟ ᱠᱷᱟᱹᱛᱤᱨ ᱠᱟᱹᱴᱤᱡ ᱵᱤᱨ ᱥᱮᱫ ᱞᱮ ᱵᱚᱞᱚ ᱟᱠᱟᱱᱟ᱾ ᱟᱨ ᱚᱸᱰᱮ ᱥᱚᱥᱚ ᱡᱚ ᱢᱮᱱᱟᱜᱼᱟ, ᱟᱹᱣᱨᱤ ᱵᱤᱞᱤᱜᱼᱟ᱾ ᱛᱚ ᱡᱚ ᱠᱟᱱᱟ, ᱟᱹᱣᱨᱤ ᱵᱤᱞᱤᱜᱼᱟ᱾ ᱛᱚ ᱠᱟᱹᱴᱤᱡ ᱤᱧ ᱩᱫᱩᱜ ᱟᱯᱮ ᱜᱮ, ᱧᱮᱧᱟᱢ ᱠᱟᱹᱫᱟᱹᱧ ᱡᱚᱠᱷᱚᱱ᱾ ᱥᱚᱥᱚ ᱠᱷᱚᱱᱟᱜ ᱜᱮ ᱜᱟᱵ ᱴᱟᱜ ᱚᱸᱰᱮ ᱦᱮᱸᱫᱮ ᱜᱮ ᱧᱮᱞᱚᱜ ᱠᱟᱱᱟ᱾ ᱱᱚᱜᱼᱚᱭ ᱥᱟᱠᱟᱢ ᱠᱚᱨᱮ᱾ ᱥᱟᱠᱟᱢ ᱠᱚᱨᱮ ᱚᱱᱟ ᱡᱚᱨᱚ ᱠᱟᱱᱟ᱾ ᱟᱨ ᱡᱟᱦᱟᱸᱭ ᱠᱚ ᱥᱚᱥᱚ ᱯᱮ, ᱵᱤᱨ ᱢᱮᱱᱟᱜ ᱜᱮᱭᱟ, ᱥᱚᱥᱚ ᱠᱚᱫᱚ ᱯᱮ ᱡᱚᱢ ᱵᱟᱲᱟ ᱟᱠᱟᱫ ᱜᱮᱭᱟ ᱦᱳᱭᱛᱳ᱾ ᱟᱨ ᱚᱱᱟ ᱠᱚ ᱨᱟᱥᱟ ᱠᱚ ᱡᱩᱫᱤ ᱞᱟᱴᱷᱟᱜᱼᱟ, ᱢᱤᱫᱴᱮᱡ ᱥᱟᱠᱟᱢ ᱦᱮᱴᱮᱡ ᱢᱮᱥᱮ᱾ ᱱᱚᱜᱼᱚᱭ ᱪᱮᱫᱠᱟ, ᱱᱚᱣᱟ ᱡᱤ ᱯᱮ ᱪᱮᱫᱠᱟ ᱥᱚ ᱠᱟᱱᱟ? ᱱᱚᱜᱼᱚᱭ ᱪᱮᱫᱠᱟ ᱜᱟᱵ ᱠᱟᱱᱟ, ᱠᱟᱱᱟ ᱥᱮ ᱵᱟᱝ? ᱡᱚ ᱠᱟᱱᱟ ᱢᱤᱫ ᱵᱟᱨ᱾ ᱵᱟᱝ ᱧᱮᱧᱟᱢᱚᱜ ᱠᱟᱱᱟ ᱴᱷᱤᱠ ᱴᱷᱟᱠ᱾ ᱧᱮᱧᱟᱢ ᱨᱮᱱᱟᱜ ᱪᱮᱥᱴᱟᱭᱮᱫᱟ᱾ ᱵᱮᱠ ᱠᱮᱢᱮᱨᱟ ᱛᱮᱧ ᱩᱫᱩᱜ ᱟᱯᱮ ᱠᱟᱱᱟ᱾ ᱚᱱᱮ ᱠᱟᱹᱴᱤᱡ ᱠᱟᱹᱴᱤᱡ ᱡᱚ ᱧᱮᱞᱚᱜ ᱠᱟᱱᱟ, ᱛᱚᱵᱮ ᱩᱱᱟᱹᱜ ᱮᱠᱴᱟ ᱫᱚ ᱵᱟᱝ ᱵᱩᱡᱷᱟᱹᱜ ᱠᱟᱱᱟ᱾ ᱚᱸᱰᱮ ᱢᱤᱫ ᱵᱟᱨ ᱡᱚ ᱠᱟᱱᱟ, ᱚᱸᱰᱮ ᱠᱚᱭᱚᱜ ᱯᱮ, ᱚᱱᱮ ᱱᱚᱜᱼᱚᱭ ᱥᱟᱠᱟᱢ ᱰᱚᱜᱽ ᱨᱮ ᱵᱟᱨᱭᱟ ᱧᱮᱞᱚᱜ ᱠᱟᱱ, ᱟᱨ ᱦᱟᱱᱛᱮ ᱰᱚᱜᱽ ᱥᱮᱫ ᱧᱮᱞᱚᱜ ᱠᱟᱱ ᱨᱮᱦᱚᱸ ᱵᱟᱝ ᱧᱮᱞᱚᱜ, ᱠᱮᱢᱮᱨᱟ ᱨᱮᱫᱚ ᱵᱟᱝ ᱧᱮᱞᱚᱜᱼᱟ, ᱥᱤᱛᱩᱝ ᱠᱟᱱᱟ᱾ ᱱᱚᱣᱟ ᱫᱚ ᱟᱞᱮᱭᱟᱜ ᱵᱤᱨ᱾ ᱱᱚᱰᱮ ᱪᱮᱬᱮ ᱠᱚ ᱛᱟᱦᱮᱱᱟᱠᱚ, ᱟᱹᱰᱤ ᱪᱮᱦᱨᱟᱱ ᱪᱮᱬᱮ ᱦᱚᱯᱚᱱ ᱦᱚᱯᱚᱱ ᱠᱚ ᱵᱤᱞᱤ ᱠᱟᱜᱼᱟ ᱠᱚ᱾ ᱦᱮᱸ, ᱟᱨ ᱥᱚᱥᱚ ᱡᱚᱢ ᱠᱚ ᱦᱮᱡ ᱟᱠᱟᱱᱟᱞᱮ᱾ ᱦᱟᱣ ᱠᱚ ᱧᱮᱞᱮᱫ ᱠᱚᱣᱟᱞᱮ, ᱫᱟᱨᱮ ᱠᱚᱨᱮ ᱵᱟᱹᱱᱩᱜ ᱠᱚᱣᱟ᱾ ᱪᱤᱞᱤ ᱠᱚᱪᱚ ᱦᱮᱱᱟᱜ ᱠᱚᱣᱟ ᱵᱤᱨ ᱠᱚᱨᱮ᱾ ᱦᱮᱸ, ᱵᱟᱝᱯᱮ ᱵᱟᱲᱟᱭᱟᱯᱮ? ᱵᱚᱛᱚᱨᱚᱜ ᱠᱟᱱᱟ ᱯᱮᱥᱮ ᱵᱟᱝ? ᱛᱤᱱᱟᱹᱜ ᱢᱟᱨᱟᱝ ᱵᱤᱨ, ᱵᱷᱟᱞᱩᱠ ᱠᱚ, ᱵᱟঘ ᱠᱚᱫᱚ ᱠᱚ ᱛᱟᱦᱮᱱ ᱜᱮᱭᱟ ᱠᱚ, ᱥᱤᱝᱦᱚ ᱠᱚᱦᱚᱸ᱾ ᱵᱚᱱ ᱵᱷᱟᱹᱡᱤ ᱪᱟᱞᱟᱜ ᱟᱞᱮ ᱦᱟᱱᱮ ᱦᱟᱱᱛᱮ ᱟᱹᱰᱤ ᱥᱟᱺᱜᱤᱧ, ᱜᱟᱹᱰᱤ ᱛᱮ᱾ ᱵᱤᱨ ᱵᱤᱨ ᱛᱮᱜᱮ ᱪᱟᱞᱟᱜ ᱟᱞᱮ ᱥᱟᱭᱠᱮᱞ ᱛᱮ᱾ ᱛᱟᱨᱯᱚᱨᱮ ᱜᱟᱹᱰᱤ ᱠᱚᱦᱚᱸ ᱪᱟᱞᱟᱜ ᱟᱞᱮ ᱦᱟᱱᱛᱮ᱾ ᱱᱤᱛᱚᱜ ᱫᱚ ᱵᱚᱱ ᱵᱷᱟᱹᱡᱤ ᱵᱟᱝ ᱦᱩᱭᱩᱜ ᱠᱟᱱᱟ, ᱟᱨ ᱯᱨᱚᱛᱮᱠ ᱫᱤᱱ ᱯᱚᱨᱮ ᱵᱚᱱ ᱵᱷᱟᱹᱡᱤ ᱦᱩᱭᱩᱜᱼᱟ, ᱛᱚᱠᱷᱚᱱ ᱪᱟᱞᱟᱜ ᱟᱞᱮ᱾ ᱫᱟᱬᱟ ᱫᱚ ᱦᱩᱭᱮᱱ ᱛᱟᱞᱮᱭᱟ, ᱟᱫᱚ ᱱᱤᱛᱚᱜ ᱫᱚ ᱛᱩᱯᱩᱱᱟᱞᱮ᱾ ᱛᱩᱯᱩᱱᱟᱞᱮ᱾ ᱛᱚ ᱚᱸᱰᱮ ᱢᱤᱫ ᱦᱚᱲᱮ ᱛᱩᱯᱩᱱ ᱠᱟᱱᱟ, ᱩᱱᱤ ᱞᱮ ᱛᱩᱯᱩ ᱦᱚᱪᱚᱣᱟᱭ ᱠᱟᱱᱟ᱾ ᱚᱱᱟ ᱠᱷᱟᱹᱛᱤᱨ ᱠᱟᱹᱴᱤᱡ ᱵᱤᱨ ᱥᱮᱫ ᱞᱮ ᱦᱮᱡ ᱞᱮᱱᱟ, ᱦᱟᱣ ᱠᱚᱞᱮ ᱧᱮᱞ ᱵᱟᱲᱟ ᱠᱮᱫ ᱠᱚᱣᱟ᱾ ᱛᱚ ᱱᱚᱣᱟ ᱥᱩᱨ ᱠᱚᱨᱮ ᱫᱚ ᱚᱱᱠᱟᱱ ᱦᱟᱣ ᱯᱚᱴᱚᱢ ᱠᱚ ᱵᱟᱞᱮ ᱧᱮᱧᱟᱢ ᱞᱮᱫᱟ, ᱚᱱᱟ ᱠᱷᱟᱹᱛᱤᱨ ᱵᱟᱞᱮ ᱩᱫᱩᱜ ᱫᱟᱲᱮᱭᱟᱜ ᱯᱮᱭᱟ᱾ ᱡᱮ ᱦᱤᱞᱳᱜ ᱡᱩᱫᱤ ᱠᱚᱴᱟ ᱞᱮ ᱦᱤᱡᱩᱜ ᱜᱮᱭᱟ, ᱮᱱᱦᱤᱞᱳᱜ ᱩᱫᱩᱜ ᱟᱯᱮᱭᱟᱞᱮ᱾ ᱛᱚ ᱱᱤᱛᱚᱜ ᱫᱚ ᱟᱫᱚ ᱛᱩᱯᱩᱱ ᱞᱟᱹᱜᱤᱫ ᱞᱮ, ᱛᱩᱯᱩᱱ ᱞᱟᱦᱟᱨᱮ ᱱᱩᱭ ᱠᱟᱹᱴᱤᱡ ᱛᱩᱥᱟᱨ ᱮᱠᱥᱟᱨᱥᱟᱭᱤᱡᱽ ᱛᱟᱞᱮᱭᱟᱭ᱾ ᱛᱚ ᱧᱮᱞ ᱞᱮᱯᱮ ᱪᱮᱫ ᱞᱮᱠᱟ ᱮᱠᱥᱟᱨᱥᱟᱭᱤᱡᱮᱫ ᱛᱟᱞᱮᱭᱟ᱾ ᱮᱠ, ᱫᱩᱭ, ᱛᱤᱱ, ᱪᱟᱨ, ᱯᱟᱸᱪ, ᱪᱷᱚᱭ, ᱥᱟᱛ, ᱟᱴ, ᱱᱚᱭ, 10᱾ ᱦᱩᱭ ᱠᱟᱱᱟ? ᱱᱩᱭ ᱥᱩᱫᱷᱚᱱ ᱱᱤᱛᱚᱜ ᱫᱚᱱ ᱞᱟᱹᱜᱤᱫ ᱮ᱾ ᱛᱚ ᱢᱟ ᱫᱚᱱ ᱢᱮ᱾ ᱧᱮᱞᱮ ᱯᱮ ᱪᱮᱫᱠᱟᱭ ᱫᱚᱱ ᱫᱟᱭ᱾ ᱛᱩᱯᱩ ᱦᱩᱭ ᱠᱟᱛᱮ ᱱᱤᱛᱚᱜ ᱚᱲᱟᱜ ᱤᱧ ᱥᱮᱴᱮᱨ ᱟᱠᱟᱱᱟ᱾ ᱟᱨ ᱵᱷᱤᱰᱤᱭᱳ ᱡᱩᱫᱤ ᱵᱷᱟᱞᱮ ᱯᱮ ᱵᱩᱡᱽ ᱠᱮᱫ ᱠᱷᱟᱱ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱛᱮᱦᱮᱧ ᱞᱮᱠᱟ ᱫᱚ ᱤᱱᱠᱟᱹ ᱜᱮ, ᱢᱟ ᱛᱟᱦᱚᱞᱮ ᱧᱟᱯᱟᱢ ᱟᱵᱚᱱ ᱯᱚᱨᱮᱨ ᱵᱷᱤᱰᱤᱭᱳ ᱨᱮ᱾